ᱛᱚ ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱤᱧ ᱢᱟ ᱱᱟᱦᱟᱜ ᱱᱮᱥ ᱢᱟ ᱛᱟᱵᱚᱱ ᱵᱟᱹᱧ ᱡᱟᱛᱨᱟᱭᱮᱜᱼᱟ᱾ ᱛᱚ ᱛᱮᱦᱮᱧᱟᱜ ᱵᱷᱤᱰᱤᱭᱳ ᱨᱮᱫᱚ ᱵᱟᱹᱲᱛᱤ ᱫᱚ ᱱᱟᱦᱟᱜ ᱵᱟᱵᱚᱱ ᱨᱚᱯᱚᱲᱟ᱾ ᱛᱮᱦᱮᱧᱟᱜ ᱵᱷᱤᱰᱤᱭᱳ ᱨᱮᱫᱚ ᱵᱚᱱ ᱵᱟᱰᱟᱭᱟ ᱡᱟᱛᱨᱟ ᱯᱨᱳᱜᱨᱟᱢ ᱟᱯᱰᱮᱴ, ᱦᱮᱸ ᱪᱮ? ᱛᱚ ᱚᱠᱚᱭ ᱯᱟᱨᱴᱤ ᱱᱟᱦᱟᱜ ᱚᱠᱟ ᱦᱤᱞᱳᱜ ᱠᱚ ᱡᱟᱛᱨᱟᱭᱮᱜᱼᱟ, ᱚᱠᱟ ᱨᱮᱠᱚ ᱡᱟᱛᱨᱟᱭᱮᱜᱼᱟ, ᱛᱚ ᱛᱮᱦᱮᱧᱟᱜ ᱵᱷᱤᱰᱤᱭᱳ ᱵᱚᱱ ᱧᱮᱞ ᱞᱮᱠᱷᱟᱱ ᱱᱟᱦᱟᱜ ᱵᱚᱱ ᱟᱹᱰᱤᱜᱟᱱ ᱵᱚᱱ ᱵᱟᱲᱟᱭ ᱧᱟᱢ ᱫᱟᱲᱮᱭᱟᱜᱼᱟ, ᱦᱮᱸ ᱪᱮ? ᱟᱫᱚ ᱱᱤᱭᱟᱹ 2025-26 ᱡᱟᱦᱟᱸ ᱥᱤᱡᱤᱱ ᱠᱟᱱᱟ ᱱᱟᱦᱟᱜ, ᱱᱚᱣᱟ 2025-26 ᱥᱤᱡᱤᱱ ᱨᱮᱫᱚ ᱱᱟᱦᱟᱜ ᱡᱟᱦᱟᱸ ᱥᱳᱥᱟᱞ ᱢᱤᱰᱤᱭᱟ ᱨᱮ ᱧᱮᱞᱚᱜ ᱠᱟᱱᱟ, ᱧᱮᱞ ᱠᱟᱛᱮ ᱡᱟᱦᱟᱸ ᱵᱟᱰᱟᱭᱚᱜ ᱠᱟᱱᱟ, ᱛᱤᱞᱠᱟᱹ ᱵᱟᱵᱟ ᱚᱯᱮᱨᱟ ᱱᱟᱦᱟᱜ ᱯᱩᱨᱟᱹ ᱦᱟᱭᱞᱟᱭᱤᱴ ᱨᱮ ᱪᱟᱞᱟᱜᱼᱟᱭ ᱱᱮᱥ ᱫᱚ ᱱᱟᱦᱟᱜ᱾ ᱛᱮᱦᱮᱧ 23 ᱥᱮᱯᱴᱮᱢᱵᱚᱨ 2025, ᱟᱨ ᱛᱮᱦᱮᱧᱟᱜ ᱱᱤᱛᱚᱜ ᱫᱷᱟᱹᱵᱤᱡᱟᱜ ᱨᱤᱯᱳᱨᱴ ᱛᱮ ᱵᱟᱰᱟᱭ ᱟᱠᱟᱱᱟ ᱡᱮ 75 ᱯᱞᱟᱥ ᱨᱮ ᱯᱩᱨᱟᱹ ᱯᱷᱟᱭᱱᱮᱞ ᱮᱜᱽᱨᱤᱢᱮᱱᱴ ᱪᱟᱵᱟ ᱟᱠᱟᱱᱟ, ᱦᱮᱸ ᱪᱮ? ᱛᱚ ᱟᱨᱚ ᱱᱟᱦᱟᱜ ᱰᱮᱴ ᱢᱮᱱᱟᱜ ᱜᱮᱭᱟ, ᱟᱨᱦᱚᱸ ᱮᱜᱽᱨᱤᱢᱮᱱᱴ ᱦᱩᱭᱩᱜ ᱜᱮᱭᱟ᱾ ᱛᱚ ᱥᱮᱨᱮᱧ ᱱᱟᱦᱟᱜ ᱡᱟᱦᱟᱸ ᱞᱮᱠᱟ ᱠᱳᱣᱟᱞᱤᱴᱤ ᱠᱟᱛᱮ ᱱᱟᱦᱟᱜ ᱩᱰᱩᱠ ᱟᱠᱟᱱᱟ, ᱴᱟᱭᱴᱮᱞ ᱥᱚᱝ, ᱛᱟᱨᱯᱚᱨᱮ ᱞᱚᱵᱷ ᱥᱚᱝ ᱛᱟᱵᱚᱱ, ᱚᱱᱟ ᱯᱩᱨᱟᱹ ᱦᱟᱭᱞᱟᱭᱤᱴ ᱨᱮ ᱪᱟᱞᱟᱣ ᱮᱱᱟ, ᱯᱩᱨᱟᱹ ᱦᱟᱭᱞᱟᱭᱤᱴ ᱨᱮ ᱢᱟᱱᱮ ᱯᱩᱨᱟᱹ ᱥᱩᱯᱟᱨ ᱰᱩᱯᱟᱨ ᱨᱮ ᱪᱟᱞᱟᱣ ᱮᱱᱟ᱾ ᱛᱚ ᱚᱱᱟ ᱧᱮᱞ ᱠᱟᱛᱮ ᱱᱟᱦᱟᱜ ᱠᱚᱢᱤᱴᱤ ᱯᱩᱨᱟᱹ ᱱᱤᱛᱚᱜ ᱫᱚ ᱮᱜᱽᱨᱤᱢᱮᱱᱴ ᱠᱚ ᱪᱷᱩᱴᱟᱹᱣ ᱟᱠᱟᱱᱟ᱾ ᱟᱨ ᱡᱟᱦᱟᱸᱭ ᱱᱟᱦᱟᱜ ᱵᱟᱯᱮ ᱮᱜᱽᱨᱤᱢᱮᱱᱴ ᱟᱠᱟᱫ ᱱᱤᱛᱚᱜ ᱫᱷᱟᱹᱵᱤᱡ ᱛᱮ, ᱛᱚ ᱟᱹᱰᱤ ᱩᱥᱟᱹᱨᱟ ᱡᱳᱜᱟᱡᱳᱜᱽ ᱛᱟᱵᱚᱱ ᱯᱮ ᱛᱤᱞᱠᱟᱹ ᱵᱟᱵᱟ ᱚᱯᱮᱨᱟ ᱥᱟᱞᱟᱜ᱾ ᱛᱚ ᱛᱮᱦᱮᱧᱟᱜ ᱵᱷᱤᱰᱤᱭᱳ ᱨᱮᱫᱚ ᱱᱟᱦᱟᱜ ᱚᱱᱟ ᱯᱨᱳᱜᱨᱟᱢ ᱟᱯᱰᱮᱴ ᱜᱮ ᱱᱟᱦᱟᱜ ᱤᱧ ᱞᱟᱹᱭ ᱟᱯᱮ ᱛᱟᱵᱚᱣᱟ᱾ ᱛᱤᱞᱠᱟᱹ ᱵᱟᱵᱟ ᱚᱯᱮᱨᱟ ᱥᱩᱢᱩᱝ ᱨᱮᱱᱟᱜ ᱟᱯᱰᱮᱴ ᱫᱚ ᱱᱟᱦᱟᱜ ᱵᱟᱹᱧ ᱞᱟᱹᱭᱟ᱾ ᱛᱚ ᱚᱱᱟ ᱥᱟᱶᱛᱮ ᱱᱟᱦᱟᱜ ᱟᱨ ᱡᱟᱦᱟᱸ ᱛᱤᱱᱟᱹᱜ ᱮᱴᱟᱜ ᱯᱟᱨᱴᱤ ᱠᱚᱨᱮᱱᱟᱜ ᱡᱟᱦᱟᱸ ᱡᱟᱛᱨᱟ ᱯᱨᱳᱜᱨᱟᱢ ᱟᱯᱰᱮᱴ ᱱᱟᱦᱟᱜ ᱤᱧ ᱵᱟᱰᱟᱭ ᱟᱠᱟᱫᱼᱟ, ᱛᱚ ᱚᱱᱟ ᱦᱚᱸ ᱱᱟᱦᱟᱜ ᱤᱧ ᱞᱟᱹᱭ ᱛᱟᱨᱟ ᱟᱯᱮ ᱛᱟᱵᱚᱣᱟ, ᱦᱮᱸ ᱪᱮ? ᱛᱚ ᱱᱚᱣᱟ ᱯᱟᱨᱵᱚᱱ ᱯᱟᱛᱟ ᱜᱷᱟᱢᱟᱜᱷᱩᱲ ᱨᱮ ᱚᱠᱟ ᱠᱚᱨᱮ ᱱᱟᱦᱟᱜ ᱚᱠᱚᱭ ᱯᱟᱨᱴᱤ ᱠᱚ ᱡᱟᱛᱨᱟᱭᱮᱜᱼᱟ, ᱛᱚ ᱚᱱᱟ ᱜᱮᱵᱚᱱ ᱵᱟᱰᱟᱭᱟ᱾ ᱛᱚ ᱯᱩᱭᱞᱩ ᱨᱮᱵᱚᱱ ᱵᱟᱰᱟᱭᱟ ᱛᱤᱞᱠᱟᱹ ᱵᱟᱵᱟ ᱚᱯᱮᱨᱟ᱾ ᱛᱤᱞᱠᱟᱹ ᱵᱟᱵᱟ ᱚᱯᱮᱨᱟ ᱱᱟᱦᱟᱜ ᱯᱷᱟᱥᱴ ᱮ ᱯᱨᱳᱜᱨᱟᱢᱮᱜᱼᱟ 28/9/2025᱾ 28/9/2025 ᱮ ᱯᱨᱳᱜᱨᱟᱢᱮᱜᱼᱟ ᱡᱷᱤᱝᱠᱤᱨᱤᱭᱟᱹ ᱦᱟᱴᱚᱯᱚᱲᱤᱭᱟ ᱨᱮ᱾ ᱡᱷᱤᱝᱠᱤᱨᱤᱭᱟᱹ ᱦᱟᱴᱚᱯᱚᱲᱤᱭᱟ ᱨᱮ ᱯᱨᱳᱜᱨᱟᱢᱮᱜᱼᱟᱭ, ᱢᱚᱨᱚᱰᱟ, ᱢᱚᱭᱩᱨᱵᱷᱚᱸᱡᱽ, ᱳᱰᱤᱥᱟ ᱨᱮ᱾ ᱯᱩᱛᱷᱤ ᱧᱩᱛᱩᱢ ᱫᱚ ᱦᱩᱭᱩᱜ ᱠᱟᱱᱟ ᱟᱢᱟᱜ ᱠᱟᱛᱷᱟᱧ ᱩᱭᱦᱟᱹᱨ ᱞᱮᱠᱷᱟᱱ ᱢᱮᱫ ᱫᱟᱜ ᱡᱚᱨᱚᱜ ᱛᱤᱧᱟ᱾ ᱟᱢᱟᱜ ᱠᱟᱛᱷᱟᱧ ᱩᱭᱦᱟᱹᱨ ᱞᱮᱠᱷᱟᱱ ᱢᱮᱫ ᱫᱟᱜ ᱡᱚᱨᱚᱜ ᱛᱤᱧᱟ᱾ ᱱᱚᱣᱟ ᱫᱚ ᱱᱟᱦᱟᱜ ᱯᱷᱟᱥᱴ ᱯᱨᱳᱜᱨᱟᱢ ᱱᱟᱦᱟᱜ ᱛᱤᱞᱠᱟᱹ ᱵᱟᱵᱟ ᱚᱯᱮᱨᱟ ᱦᱟᱜ ᱡᱷᱤᱝᱠᱤᱨᱤᱭᱟᱹ ᱦᱟᱴᱚᱯᱩᱲᱤᱭᱟᱹ ᱨᱮ᱾ ᱛᱟᱨᱯᱚᱨᱮ 29/9/2025 ᱥᱟᱹᱨᱩ ᱡᱷᱟᱨᱱᱟ, ᱥᱟᱝᱠᱟᱵᱷᱟᱝᱜᱟ, ᱵᱟᱨᱤᱯᱟᱫᱟ, ᱢᱚᱭᱩᱨᱵᱷᱚᱸᱡᱽ, ᱳᱰᱤᱥᱟ᱾ ᱚᱸᱰᱮ ᱫᱚ ᱱᱟᱦᱟᱜ ᱯᱨᱳᱜᱨᱟᱢᱟ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱫᱤᱧ᱾ ᱛᱟᱨᱯᱚᱨᱮ ᱛᱟᱵᱚᱱ ᱪᱟᱞᱟᱣᱮᱱᱟ 30/9/2025᱾ 30/9/2025 ᱫᱚ ᱦᱩᱭᱩᱜ ᱠᱟᱱᱟ ᱜᱮᱱᱰᱟᱯᱩᱠᱷᱨᱤ, ᱵᱟᱝᱨᱤᱯᱚᱥᱤ, ᱢᱚᱭᱩᱨᱵᱷᱚᱸᱡᱽ, ᱩᱲᱤᱥᱥᱟ᱾ ᱚᱸᱰᱮ ᱦᱚᱸ ᱱᱟᱦᱟᱜ ᱮ ᱯᱨᱳᱜᱨᱟᱢᱟ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱫᱤᱧ᱾ ᱛᱟᱨᱯᱚᱨᱮ ᱛᱟᱵᱚᱱ 1 ᱛᱟᱹᱨᱤᱠᱷ ᱱᱟᱦᱟᱜ ᱚᱠᱟᱨᱮ ᱢᱮᱱᱟᱜᱼᱟ ᱵᱟᱹᱧ ᱵᱟᱲᱟᱭ ᱟᱠᱟᱫᱼᱟ᱾ ᱡᱟᱦᱟᱸᱭ ᱱᱟᱦᱟᱜ ᱯᱮ ᱵᱟᱲᱟᱭ ᱠᱷᱟᱱ ᱛᱟᱵᱚᱱ ᱠᱚᱢᱮᱱᱴ ᱠᱟᱜ ᱛᱟᱵᱚᱱ ᱯᱮ᱾ ᱛᱟᱨᱯᱚᱨᱮ 2 ᱛᱟᱹᱨᱤᱠᱷ ᱫᱚ ᱦᱩᱭᱩᱜ ᱠᱟᱱᱟ 2/10/2025 ᱫᱚ ᱱᱟᱦᱟᱜ ᱠᱩᱥᱲᱟᱹ ᱵᱚᱞ ᱮᱱᱮᱡ ᱰᱟᱹᱦᱤ᱾ ᱚᱸᱰᱮ ᱫᱚ ᱱᱟᱦᱟᱜ ᱩᱫᱩᱜ ᱥᱚᱫᱚᱨᱟᱭ ᱱᱮᱥᱟᱜ ᱥᱚᱨᱮᱥ ᱠᱷᱚᱱ ᱥᱚᱨᱮᱥ ᱥᱩᱯᱟᱨᱦᱤᱴ ᱜᱟᱭᱟᱱ ᱯᱩᱛᱷᱤ ᱟᱢᱟᱜ ᱠᱟᱛᱷᱟᱧ ᱩᱭᱦᱟᱹᱨ ᱞᱮᱠᱷᱟᱱ ᱢᱮᱫ ᱫᱟᱜ ᱡᱚᱨᱚᱜ ᱛᱤᱧᱟ᱾ ᱛᱟᱨᱯᱚᱨᱮ 3 ᱛᱟᱹᱨᱤᱠᱷ ᱫᱚᱭ ᱩᱫᱩᱜ ᱥᱚᱫᱚᱨᱟ, 3/10/2025 ᱫᱚ ᱱᱟᱦᱟᱜ ᱮ ᱩᱫᱩᱜ ᱥᱚᱫᱚᱨᱟ ᱨᱟᱝᱜᱟᱢᱟᱴᱤᱭᱟ ᱵᱚᱞ ᱮᱱᱮᱡ ᱰᱟᱹᱦᱤ, ᱠᱚᱢᱚᱞᱯᱩᱨ ᱡᱟᱯᱟᱜ᱾ ᱚᱸᱰᱮ ᱫᱚ ᱱᱟᱦᱟᱜ ᱮ ᱩᱫᱩᱜ ᱥᱚᱫᱚᱨᱟ ᱟᱢᱟᱜ ᱠᱟᱛᱷᱟᱧ ᱩᱭᱦᱟᱹᱨ ᱞᱮᱠᱷᱟᱱ ᱢᱮᱫ ᱫᱟᱜ ᱡᱚᱨᱚᱜ ᱛᱤᱧᱟ᱾ ᱛᱟᱨᱯᱚᱨᱮ ᱛᱟᱵᱚᱱ 4/10/2025 ᱫᱚ ᱱᱟᱦᱟᱜ ᱯᱨᱳᱜᱨᱟᱢᱟ ᱥᱳᱫᱽᱯᱩᱨ ᱯᱟᱹᱲᱩ ᱫᱷᱟᱣᱲᱟ ᱯᱟᱱ ᱫᱚᱠᱟᱱ ᱵᱚᱞ ᱮᱱᱮᱡ ᱰᱟᱹᱦᱤ ᱨᱮ᱾ ᱚᱸᱰᱮ ᱫᱚ ᱱᱟᱦᱟᱜ ᱩᱫᱩᱜ ᱥᱚᱫᱚᱨᱟ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱫᱤᱧ᱾ ᱛᱚ ᱛᱤᱱᱟᱹᱜ ᱤᱧ ᱞᱟᱹᱭ ᱠᱮᱫ ᱛᱟᱵᱚᱣᱟ? ᱮᱠ, ᱫᱩᱭ, ᱛᱤᱱ, ᱪᱟᱨ, ᱯᱟᱸᱪ, ᱪᱷᱚᱭ, ᱥᱟᱛ᱾ ᱥᱟᱛᱴᱤᱧ ᱞᱟᱹᱭ ᱠᱮᱫ ᱛᱟᱵᱚᱣᱟ, ᱦᱮᱸ ᱪᱮ? ᱟᱫᱚ ᱡᱷᱚᱛᱚ ᱦᱚᱲᱟᱜ ᱠᱟᱹᱴᱤᱡ ᱠᱟᱹᱴᱤᱡ ᱵᱚᱱ ᱟᱸᱡᱚᱢᱟ᱾ ᱦᱟᱱᱛᱮ ᱦᱚᱸ ᱱᱟᱦᱟᱜ ᱯᱨᱳᱜᱨᱟᱢ ᱟᱹᱰᱤᱜᱟᱱ ᱢᱮᱱᱟᱜᱼᱟ᱾ ᱢᱮᱛᱟᱦᱟᱫ ᱯᱮ ᱫᱚᱧ ᱱᱟᱦᱟᱜ 75 ᱯᱞᱟᱥ ᱨᱮ ᱱᱤᱛᱚᱜ ᱫᱷᱟᱹᱵᱤᱡ ᱮᱜᱽᱨᱤᱢᱮᱱᱴ ᱦᱩᱭ ᱠᱟᱱᱟ᱾ ᱦᱟᱱᱛᱮ ᱦᱚᱸ ᱱᱟᱦᱟᱜ ᱢᱮᱱᱟᱜ ᱜᱮᱭᱟ᱾ ᱛᱚ ᱟᱠᱚᱨᱮᱱ ᱱᱟᱦᱟᱜ ᱵᱞᱚᱜᱟᱨ ᱠᱚ ᱢᱮᱱᱟᱜ ᱠᱚ ᱛᱟᱵᱚᱣᱟ, ᱠᱤᱥᱟᱱ ᱵᱟᱹᱵᱩ, ᱠᱤᱥᱟᱱ ᱦᱟᱸᱥᱫᱟ, ᱦᱮᱸ ᱪᱮ? ᱠᱤᱥᱟᱱ ᱦᱟᱸᱥᱫᱟ ᱵᱟᱹᱵᱩ, ᱛᱟᱨᱯᱚᱨᱮ ᱯᱚᱱᱰᱤᱛ ᱵᱟᱹᱵᱩ, ᱛᱟᱨᱯᱚᱨᱮ ᱱᱟᱦᱟᱜ ᱫᱮᱵᱮᱱ ᱵᱟᱹᱵᱩ, ᱯᱮ ᱦᱚᱲ ᱢᱮᱱᱟᱜ ᱠᱚᱣᱟ ᱵᱞᱚᱜᱟᱨ, ᱦᱮᱸ ᱪᱮ? ᱩᱱᱠᱩᱣᱟᱜ ᱵᱷᱤᱰᱤᱭᱳ ᱧᱮᱞ ᱛᱟᱵᱚᱱ ᱯᱮ ᱟᱨ ᱡᱷᱚᱛᱚ ᱟᱯᱰᱮᱴ ᱱᱟᱦᱟᱜ ᱯᱮ ᱵᱟᱰᱟᱭ ᱤᱫᱤᱭᱟ, ᱦᱮᱸ ᱪᱮ? ᱛᱚ ᱴᱷᱤᱠ ᱜᱮᱭᱟ ᱛᱟᱵᱚᱱ, ᱟᱨ ᱱᱤᱛᱚᱜ ᱫᱚᱵᱚᱱ ᱪᱟᱞᱟᱜᱼᱟ ᱵᱟᱵᱟ ᱜᱚᱡᱮᱥᱥᱚᱨ ᱜᱟᱭᱟᱱ ᱵᱟᱠᱷᱩᱞ᱾ ᱵᱟᱵᱟ ᱜᱚᱡᱮᱥᱥᱚᱨ ᱜᱟᱭᱟᱱ ᱵᱟᱠᱷᱩᱞ ᱛᱚ ᱚᱠᱟ ᱠᱚᱨᱮ ᱱᱟᱦᱟᱜ ᱯᱨᱳᱜᱨᱟᱢ ᱢᱮᱱᱟᱜᱼᱟ, ᱤᱧ ᱡᱟᱦᱟᱸ ᱛᱤᱱᱟᱹᱜ ᱤᱧ ᱵᱟᱰᱟᱭ ᱟᱠᱟᱫᱼᱟ, ᱤᱧ ᱴᱷᱮᱱ ᱡᱟᱦᱟᱸ ᱛᱤᱱᱟᱹᱜ ᱯᱳᱥᱴᱟᱨ ᱱᱟᱦᱟᱜ ᱥᱮᱴᱮᱨ ᱟᱠᱟᱱᱟ, ᱤᱱᱟᱹᱜᱮ ᱱᱟᱦᱟᱜ ᱤᱧ ᱞᱟᱹᱭ ᱟᱯᱮ ᱛᱟᱵᱚᱣᱟ, ᱟᱨ ᱮᱴᱟᱜᱟᱜ ᱠᱚᱫᱚ ᱱᱟᱦᱟᱜ ᱵᱟᱹᱧ ᱞᱟᱹᱭ ᱟᱯᱮ ᱛᱟᱵᱚᱣᱟ᱾ ᱟᱨ ᱮᱴᱟᱜ ᱰᱮᱴ ᱠᱚᱨᱮ ᱯᱨᱳᱜᱨᱟᱢ ᱢᱮᱱᱟᱜ ᱠᱷᱟᱱ ᱫᱚ ᱱᱟᱦᱟᱜ ᱟᱯᱮ ᱠᱚᱢᱮᱱᱴ ᱠᱟᱜ ᱛᱟᱵᱚᱱ ᱯᱮ, ᱦᱮᱸ ᱪᱮ? ᱛᱚ ᱱᱤᱛᱚᱜ ᱫᱚ ᱱᱟᱦᱟᱜ ᱵᱚᱱ ᱟᱸᱡᱚᱢᱟ ᱵᱟᱵᱟ ᱜᱚᱡᱮᱥᱚᱨ ᱜᱟᱭᱟᱱ ᱵᱟᱠᱷᱩᱞ᱾ ᱛᱚ ᱵᱟᱵᱟ ᱜᱚᱡᱮᱥᱚᱨ ᱜᱟᱭᱟᱱ ᱵᱟᱠᱷᱩᱞᱟᱜ 1/10/2025 ᱯᱨᱳᱜᱨᱟᱢ ᱢᱮᱱᱟᱜ ᱛᱟᱠᱚᱣᱟ ᱥᱤᱢᱟᱹᱞᱵᱟᱹᱲᱤᱭᱟᱹ, ᱥᱤᱢᱟᱹᱞᱵᱟᱹᱲᱤᱭᱟᱹ, ᱯᱩᱨᱩᱞᱤᱭᱟᱹ, ᱳᱭᱮᱥᱴ ᱵᱮᱝᱜᱚᱞ᱾ ᱚᱸᱰᱮ ᱱᱟᱦᱟᱜ ᱚᱠᱟ ᱯᱩᱛᱷᱤ ᱢᱮᱱᱟᱜᱼᱟ, ᱚᱱᱟ ᱫᱚ ᱱᱟᱦᱟᱜ ᱵᱟᱹᱧ ᱵᱟᱲᱟᱭ ᱟᱠᱟᱫ ᱛᱟᱵᱚᱣᱟ, ᱠᱷᱟᱹᱞᱤ ᱰᱮᱴ ᱛᱮᱫ ᱤᱧ ᱵᱟᱲᱟᱭ ᱟᱠᱟᱫᱼᱟ᱾ ᱛᱚ 2/10/2025 ᱤᱱᱟᱹ ᱦᱤᱞᱳᱜ ᱫᱚ ᱱᱟᱦᱟᱜ ᱯᱨᱳᱜᱨᱟᱢᱟ ᱜᱚᱸᱫᱷᱟᱭᱱᱤ, ᱜᱷᱟᱴᱥᱤᱞᱟᱹ, ᱡᱷᱟᱲᱠᱷᱚᱸᱰ᱾ ᱜᱚᱸᱫᱷᱟᱭᱱᱤ, ᱜᱷᱟᱴᱥᱤᱞᱟᱹ, ᱡᱷᱟᱲᱠᱷᱚᱸᱰ᱾ ᱚᱱᱟ ᱫᱚ ᱱᱟᱦᱟᱜ 2/10/2025 ᱦᱤᱞᱳᱜ ᱯᱨᱳᱜᱨᱟᱢᱟ᱾ ᱟᱨ ᱯᱩᱛᱷᱤ ᱧᱩᱛᱩᱢ ᱫᱚ ᱛᱟᱦᱮᱱᱟ ᱦᱚᱞᱟ ᱧᱤᱫᱟᱹ ᱥᱟᱲᱟ ᱥᱟᱛᱤᱧ ᱦᱚᱧᱦᱟᱨᱤᱧᱮ ᱡᱚᱴᱮᱫ ᱠᱤᱫᱤᱧ᱾ ᱦᱮᱸ ᱪᱮ? 3/10/2025 ᱦᱤᱞᱳᱜ ᱫᱚ ᱱᱟᱦᱟᱜ ᱮ ᱩᱫᱩᱜ ᱥᱚᱫᱚᱨᱟ ᱜᱷᱟᱴ ᱵᱮᱲᱟ, ᱩᱨᱢᱟ, ᱯᱩᱨᱩᱞᱤᱭᱟ᱾ ᱯᱩᱛᱷᱤ ᱧᱩᱛᱩᱢ ᱦᱩᱭᱩᱜ ᱠᱟᱱᱟ ᱡᱤᱣᱤ ᱡᱚᱞᱚᱱᱚᱜ ᱠᱟᱱ ᱦᱨᱤᱫᱚᱭ ᱛᱟᱞᱟᱨᱮ ᱤᱧ ᱫᱩᱧ ᱛᱟᱦᱮᱱ ᱚᱠᱚᱭ ᱦᱤᱨᱞᱟᱹ ᱨᱮ᱾ ᱛᱟᱨᱯᱚᱨᱮ ᱛᱟᱵᱚᱱ 4/10/2025 ᱦᱤᱞᱳᱜ ᱮ ᱩᱫᱩᱜ ᱥᱚᱫᱚᱨᱟ ᱥᱤᱞᱫᱟᱹ ᱯᱟᱛᱟ, ᱳᱭᱮᱥᱴ ᱵᱮᱝᱜᱚᱞ ᱨᱮ᱾ ᱚᱸᱰᱮ ᱫᱚ ᱱᱟᱦᱟᱜ ᱩᱫᱩᱜ ᱥᱚᱫᱚᱨᱟ ᱡᱤᱣᱤ ᱡᱚᱞᱚᱱᱚᱜ ᱠᱟᱱ ᱦᱨᱤᱫᱚᱭ ᱛᱟᱞᱟᱨᱮ ᱤᱧ ᱫᱩᱧ ᱛᱟᱦᱮᱱ ᱚᱠᱚᱭ ᱦᱤᱨᱞᱟᱹ ᱨᱮ᱾ ᱛᱟᱨᱯᱚᱨᱮ 5 ᱫᱚ ᱱᱟᱦᱟᱜ ᱵᱟᱝ ᱠᱚᱱᱯᱷᱟᱨᱢ ᱞᱮᱱ ᱛᱟᱦᱮᱸᱫ᱾ ᱛᱟᱨᱯᱚᱨᱮ 6/10/2025 ᱫᱚ ᱱᱟᱦᱟᱜ ᱩᱫᱩᱜ ᱥᱚᱫᱚᱨᱟ ᱰᱟᱭᱤᱱᱢᱟᱨᱤ, ᱠᱮᱥᱤᱭᱟᱲᱤ, ᱳᱭᱮᱥᱴ ᱵᱮᱝᱜᱚᱞ᱾ ᱟᱨ ᱯᱩᱛᱷᱤ ᱧᱩᱛᱩᱢ ᱫᱚ ᱦᱩᱭᱩᱜ ᱠᱟᱱᱟ ᱱᱟᱦᱟᱜ ᱡᱤᱣᱤ ᱡᱚᱞᱚᱱᱚᱜ ᱠᱟᱱ ᱦᱨᱤᱫᱚᱭ ᱛᱟᱞᱟᱨᱮ ᱤᱧ ᱫᱩᱧ ᱛᱟᱦᱮᱱ ᱚᱠᱚᱭ ᱦᱤᱨᱞᱟᱹ ᱨᱮ᱾ ᱛᱟᱨᱯᱚᱨᱮ ᱛᱟᱵᱚᱱ 7/10/2025, 7/10/2025 ᱫᱚ ᱱᱟᱦᱟᱜ ᱩᱫᱩᱜ ᱥᱚᱫᱚᱨᱟ ᱥᱳᱱᱟᱯᱩᱥᱤ, ᱢᱚᱭᱩᱨᱵᱷᱚᱸᱡᱽ, ᱩᱲᱤᱥᱥᱟ᱾ ᱚᱸᱰᱮ ᱦᱚᱸ ᱱᱟᱦᱟᱜ ᱚᱠᱟ ᱯᱩᱛᱷᱤ ᱩᱫᱩᱜ ᱥᱚᱫᱚᱨᱟᱭ ᱱᱤᱛᱚᱜ ᱫᱷᱟᱹᱵᱤᱡ ᱤᱧ ᱴᱷᱮᱱ ᱱᱟᱦᱟᱜ ᱵᱮᱱᱟᱨ ᱵᱟᱝ ᱥᱮᱴᱮᱨ ᱟᱠᱟᱱᱟ, ᱠᱷᱟᱹᱞᱤ ᱰᱮᱴ ᱜᱮ ᱱᱟᱦᱟᱜ ᱤᱧ ᱵᱟᱲᱟᱭ ᱟᱠᱟᱫ ᱛᱟᱵᱚᱱᱟ, ᱦᱮᱸ ᱪᱮ᱾ 8/10/2025 ᱮ ᱩᱫᱩᱜ ᱥᱚᱫᱚᱨᱟ ᱯᱚᱨᱢᱟᱱᱚᱱᱫ ᱯᱩᱱᱩᱭ ᱴᱟᱺᱰᱤ, ᱯᱩᱱᱩᱭ ᱯᱟᱛᱟ, ᱦᱮᱸ ᱪᱮ᱾ ᱚᱱᱟ ᱯᱩᱱᱩᱭ ᱯᱟᱛᱟ ᱯᱚᱨᱢᱟᱱᱚᱱᱫ ᱯᱩᱱᱩᱭ ᱴᱟᱺᱰᱤ ᱨᱮ ᱩᱫᱩᱜ ᱥᱚᱫᱚᱨᱟᱭ ᱱᱟᱦᱟᱜ᱾ ᱚᱱᱟ ᱫᱚ ᱱᱟᱦᱟᱜ ᱢᱚᱭᱩᱨᱵᱷᱚᱸᱡᱽ, ᱩᱲᱤᱥᱥᱟ ᱨᱮᱜᱮ ᱯᱟᱲᱟᱜᱼᱟ᱾ ᱚᱸᱰᱮ ᱩᱫᱩᱜ ᱥᱚᱫᱚᱨᱟᱭ ᱡᱤᱣᱤ ᱡᱚᱞᱚᱱᱚᱜ ᱠᱟᱱ ᱦᱨᱤᱫᱚᱭ ᱛᱟᱞᱟᱨᱮ ᱤᱧ ᱫᱩᱧ ᱛᱟᱦᱮᱱ ᱚᱠᱚᱭ ᱦᱤᱨᱞᱟᱹ ᱨᱮ᱾ ᱛᱟᱨᱯᱚᱨᱮ ᱵᱟᱫ ᱵᱟᱹᱠᱤ ᱫᱚ ᱱᱟᱦᱟᱜ ᱛᱟᱭᱚᱢ ᱛᱮᱵᱚᱱ ᱵᱟᱰᱟᱭᱟ᱾ ᱵᱟᱵᱟ ᱜᱚᱡᱮᱥᱚᱨᱟᱜ ᱫᱚ ᱤᱱᱠᱟᱹ ᱜᱮᱵᱚᱱ ᱫᱚᱦᱚ ᱦᱟᱛᱟᱲᱮᱜᱼᱟ᱾ ᱛᱟᱨᱯᱚᱨᱮ ᱵᱚᱱ ᱧᱮᱞᱟ ᱞᱤᱴᱟᱹ ᱜᱚᱸᱥᱟᱭ ᱚᱯᱮᱨᱟ᱾ ᱞᱤᱴᱟᱹ ᱜᱚᱸᱥᱟᱭ ᱚᱯᱮᱨᱟ ᱦᱟᱜ ᱫᱚ ᱢᱤᱫᱴᱟᱝ ᱜᱮ ᱱᱟᱦᱟᱜ ᱯᱨᱳᱜᱨᱟᱢ ᱤᱧ ᱵᱟᱰᱟᱭ ᱟᱠᱟᱫ ᱛᱟᱭᱟ, ᱦᱮᱸ ᱪᱮ᱾ ᱚᱱᱟ ᱫᱚ ᱱᱟᱦᱟᱜ ᱢᱮᱱᱟᱜᱼᱟ ᱪᱤᱞᱠᱤᱜᱚᱲ ᱥᱟᱹᱨᱤ ᱥᱟᱨᱡᱚᱢ ᱜᱟᱭᱟᱱ ᱜᱚᱰᱟ, ᱯᱷᱨᱤ ᱥᱳ ᱠᱟᱱᱟ ᱱᱟᱦᱟᱜ ᱚᱱᱟ ᱫᱚ᱾ 1/10/2025᱾ ᱡᱟᱦᱟᱸᱭ ᱱᱟᱦᱟᱜ ᱯᱷᱨᱤ ᱛᱮ ᱧᱮᱞ ᱥᱟᱱᱟᱭᱮᱫ ᱯᱮ ᱛᱟᱵᱚᱣᱟ ᱞᱤᱴᱟᱹ ᱜᱚᱸᱥᱟᱭ ᱚᱯᱮᱨᱟ ᱦᱟᱸᱜ, ᱛᱚ ᱞᱤᱴᱟᱹ ᱜᱚᱸᱥᱟᱭ ᱚᱯᱮᱨᱟ ᱱᱟᱦᱟᱜ ᱩᱫᱩᱜ ᱥᱚᱫᱚᱨᱟ 1/10/2025 ᱪᱤᱞᱠᱤᱜᱚᱲ ᱥᱟᱹᱨᱤ ᱥᱟᱨᱡᱚᱢ ᱜᱟᱭᱟᱱ ᱜᱚᱰᱟ ᱨᱮ᱾ ᱯᱩᱛᱷᱤ ᱧᱩᱛᱩᱢ ᱫᱚ ᱦᱩᱭᱩᱜ ᱠᱟᱱᱟ ᱪᱤᱠᱟᱹᱧ ᱦᱤᱲᱤᱧ ᱟᱢᱟᱜ ᱫᱩᱞᱟᱹᱲ, ᱞᱟᱹᱭ ᱢᱮᱥᱮ ᱟᱢ ᱫᱚ ᱛᱤᱥᱮᱢ ᱨᱩᱣᱟᱹᱲ᱾ ᱟᱨ ᱮᱴᱟᱜ ᱯᱟᱨᱴᱤ ᱠᱚᱣᱟᱜ ᱩᱱᱟᱹᱜ ᱱᱟᱦᱟᱜ ᱵᱟᱹᱧ ᱵᱟᱲᱟᱭ ᱟᱠᱟᱫ ᱛᱟᱵᱚᱣᱟ, ᱦᱮᱸ ᱪᱮ, ᱚᱱᱟ ᱠᱷᱟᱹᱛᱤᱨ ᱱᱟᱦᱟᱜ ᱩᱱᱟᱹᱜ ᱵᱟᱹᱧ ᱞᱟᱹᱭ ᱟᱯᱮ ᱠᱟᱱ ᱛᱟᱵᱚᱣᱟ ᱮᱴᱟᱜ ᱯᱟᱨᱴᱤ ᱠᱚᱨᱮᱱᱟᱜ ᱫᱚ᱾ ᱢᱚᱱᱮ ᱟᱞᱚᱯᱮ ᱠᱟᱹᱦᱤᱥᱟ, ᱡᱤᱣᱤ ᱟᱞᱚᱯᱮ ᱵᱤᱪᱷᱳᱠ ᱛᱟᱯᱮᱭᱟ, ᱦᱮᱸ ᱪᱮ᱾ ᱟᱨ ᱯᱷᱟᱹᱜᱩᱱ ᱠᱚᱭᱮᱞ ᱚᱯᱮᱨᱟ ᱦᱟᱸᱜ ᱫᱚ ᱢᱤᱫᱴᱟᱝ ᱜᱮ ᱱᱟᱦᱟᱜ ᱯᱨᱳᱜᱨᱟᱢ ᱤᱧ ᱵᱟᱲᱟᱭ ᱟᱠᱟᱫ ᱛᱟᱭᱟ᱾ ᱩᱱᱤᱭᱟᱜ ᱫᱚ ᱯᱨᱳᱜᱨᱟᱢ ᱢᱮᱱᱟᱜ ᱛᱟᱭᱟ 2/10/2025, ᱯᱟᱦᱟᱲᱯᱩᱨ, ᱠᱩᱨᱩᱢᱰᱤᱦᱟ ᱯᱷᱩᱴᱵᱚᱞ ᱮᱱᱮᱡ ᱰᱟᱹᱦᱤ᱾ ᱯᱟᱦᱟᱲᱯᱩᱨ, ᱠᱩᱨᱩᱢᱰᱤᱦᱟ ᱯᱷᱩᱴᱵᱚᱞ ᱮᱱᱮᱡ ᱰᱟᱹᱦᱤ᱾ ᱯᱩᱛᱷᱤ ᱧᱩᱛᱩᱢ ᱫᱚ ᱦᱩᱭᱩᱜ ᱠᱟᱱᱟ ᱥᱟᱹᱜᱟᱹᱭ ᱵᱚᱫᱚᱞᱮᱱᱟ ᱥᱤᱸᱜᱟᱹᱲ ᱵᱮᱲᱟ ᱨᱮ᱾ ᱟᱨ ᱛᱟᱵᱚᱱ ᱱᱟᱦᱟᱜ ᱤᱥᱥᱚᱨ ᱱᱟᱭᱤᱴ ᱫᱷᱟᱢᱟᱠᱟ᱾ ᱤᱥᱥᱚᱨ ᱱᱟᱭᱤᱴ ᱫᱷᱟᱢᱟᱠᱟ ᱦᱚᱸ ᱱᱟᱦᱟᱜ ᱱᱚᱣᱟ ᱯᱟᱨᱵᱚᱱ ᱜᱷᱟᱢᱟᱜᱷᱩᱲ ᱨᱮ ᱮᱠᱫᱚᱢ ᱯᱟᱴᱟᱵᱤᱸᱫᱷᱟᱹ ᱨᱮ ᱱᱟᱦᱟᱜ ᱩᱫᱩᱜ ᱥᱚᱫᱚᱨᱟ᱾ 8/10/2025 ᱯᱟᱴᱟᱵᱤᱸᱫᱷᱟᱹ ᱨᱮ ᱱᱟᱦᱟᱜ ᱩᱫᱩᱜ ᱥᱚᱫᱚᱨᱟ᱾ ᱯᱩᱛᱷᱤ ᱧᱩᱛᱩᱢ ᱦᱩᱭᱩᱜ ᱠᱟᱱᱟ ᱟᱭᱳ ᱟᱭᱟᱝ ᱤᱧᱤᱡ ᱵᱟᱵᱟ ᱛᱟᱭᱟᱱ᱾ ᱛᱟᱨᱯᱚᱨᱮ ᱱᱤᱛᱚᱜ ᱫᱚ ᱱᱟᱦᱟᱜ ᱵᱚᱱ ᱵᱟᱰᱟᱭᱟ ᱟᱹᱫᱤᱢ ᱚᱣᱟᱨ ᱡᱟᱨᱯᱟ᱾ ᱟᱹᱫᱤᱢ ᱚᱣᱟᱨ ᱡᱟᱨᱯᱟ ᱚᱯᱮᱨᱟ ᱚᱠᱟ ᱠᱚᱨᱮ ᱱᱟᱦᱟᱜ ᱠᱚ ᱯᱨᱳᱜᱨᱟᱢᱮᱜᱼᱟ ᱱᱚᱣᱟ ᱯᱟᱨᱵᱚᱱ ᱯᱟᱛᱟ ᱜᱷᱟᱢᱟᱜᱷᱩᱲ ᱨᱮ, ᱦᱮᱸ ᱪᱮ᱾ ᱛᱚ 28/9/2025, 28/9/2025 ᱯᱨᱳᱜᱨᱟᱢᱮᱜᱼᱟᱭ ᱱᱟᱦᱟᱜ ᱦᱟᱹᱛᱤᱢᱩᱱᱰᱟ, ᱦᱟᱹᱛᱤᱢᱩᱱᱰᱟ ᱥᱩᱡᱽᱱᱟᱜᱚᱲ ᱱᱤᱲᱚᱜᱤᱨᱤ᱾ ᱦᱟᱹᱛᱤᱢᱩᱱᱰᱟ ᱥᱩᱡᱽᱱᱟᱜᱚᱲ ᱱᱤᱲᱚᱜᱤᱨᱤ᱾ ᱯᱚᱛᱚᱵ ᱦᱩᱭᱩᱜ ᱠᱟᱱᱟ ᱮᱲᱮ ᱮᱲᱮ ᱜᱤᱧ ᱵᱩᱡᱷᱟᱹᱣᱟ ᱯᱮᱲᱟ ᱫᱟᱫᱟ ᱟᱢᱟᱜ ᱥᱤᱵᱤᱞ ᱨᱚᱲ ᱞᱟᱸᱫᱟ᱾ ᱛᱟᱨᱯᱚᱨᱮ 29/9/2025, 29/9/2025 ᱫᱚ ᱱᱟᱦᱟᱜ ᱩᱫᱩᱜ ᱥᱚᱫᱚᱨᱟ ᱢᱟᱫᱷᱩᱨᱤᱭᱟ, ᱢᱟᱫᱷᱩᱨᱤᱭᱟ ᱱᱚᱲᱜᱚᱡᱟ ᱨᱟᱥᱜᱳᱵᱤᱱᱫᱽᱯᱩᱨ᱾ ᱯᱩᱛᱷᱤ ᱮᱲᱮ ᱮᱲᱮ ᱜᱤᱧ ᱵᱩᱡᱷᱟᱹᱣᱟ ᱫᱟᱫᱟ ᱟᱢᱟᱜ ᱥᱤᱵᱤᱞ ᱨᱚᱲ ᱞᱟᱸᱫᱟ᱾ ᱛᱟᱨᱯᱚᱨᱮ 30/1 ᱱᱟᱦᱟᱜ ᱚᱠᱟ ᱠᱚᱨᱮ ᱢᱮᱱᱟᱜᱼᱟ ᱵᱟᱹᱧ ᱵᱟᱲᱟᱭ ᱛᱟᱵᱚᱣᱟ, ᱠᱚᱢᱮᱱᱴ ᱠᱟᱜ ᱛᱟᱵᱚᱱ ᱯᱮ ᱡᱟᱦᱟᱸᱭ ᱠᱚᱯᱮ ᱵᱟᱲᱟᱭ ᱠᱷᱟᱱ ᱫᱚ ᱱᱟᱦᱟᱜ᱾ ᱛᱟᱨᱯᱚᱨᱮ ᱛᱟᱵᱚᱱ 2/10/2025, 2/10/2025 ᱫᱚ ᱦᱩᱭᱩᱜ ᱠᱟᱱᱟ ᱵᱮᱛᱱᱚᱴᱤ, ᱢᱚᱭᱩᱨᱵᱷᱚᱸᱡᱽ, ᱩᱲᱤᱥᱥᱟ᱾ 2/10/2025 ᱦᱩᱭᱩᱜ ᱠᱟᱱᱟ ᱵᱮᱛᱱᱚᱴᱤ, ᱢᱚᱭᱩᱨᱵᱷᱚᱸᱡᱽ, ᱩᱲᱤᱥᱥᱟ᱾ ᱚᱸᱰᱮ ᱫᱚ ᱱᱟᱦᱟᱜ ᱩᱫᱩᱜ ᱥᱚᱫᱚᱨᱟ ᱮᱲᱮ ᱮᱲᱮ ᱜᱤᱧ ᱵᱩᱡᱷᱟᱹᱣᱟ ᱫᱟᱫᱟ ᱟᱢᱟᱜ ᱥᱤᱵᱤᱞ ᱨᱚᱲ ᱞᱟᱸᱫᱟ᱾ ᱛᱟᱨᱯᱚᱨᱮ ᱛᱟᱵᱚᱱ 3 ᱛᱟᱹᱨᱤᱠᱷ ᱱᱟᱦᱟᱜ ᱚᱠᱟᱨᱮ ᱢᱮᱱᱟᱜᱼᱟ ᱵᱟᱹᱧ ᱵᱟᱲᱟᱭᱟ᱾ 4 ᱛᱟᱹᱨᱤᱠᱷ ᱢᱮᱱᱟᱜᱼᱟ, 4/10/2025, 4/10/2025 ᱱᱟᱦᱟᱜ ᱩᱫᱩᱜ ᱥᱚᱫᱚᱨᱟ ᱵᱟᱦᱟᱱᱚᱲᱟ, ᱥᱤᱢᱜᱟᱹᱲᱤᱭᱟᱹ, ᱢᱚᱭᱩᱨᱵᱷᱚᱸᱡᱽ, ᱩᱲᱤᱥᱥᱟ᱾ ᱵᱟᱦᱟᱱᱚᱰᱟ, ᱥᱤᱢᱜᱟᱹᱲᱤᱭᱟᱹ, ᱢᱚᱭᱩᱨᱵᱷᱚᱸᱡᱽ, ᱩᱲᱤᱥᱥᱟ᱾ ᱚᱸᱰᱮ ᱱᱟᱦᱟᱜ ᱩᱫᱩᱜ ᱥᱚᱫᱚᱨᱟ᱾ ᱯᱩᱛᱷᱤ ᱧᱩᱛᱩᱢ ᱦᱩᱭᱩᱜ ᱠᱟᱱᱟ ᱯᱩᱭᱞᱩ ᱫᱩᱞᱟᱹᱲ ᱫᱚ ᱪᱤᱠᱟᱹᱧ ᱦᱤᱲᱤᱧᱟ᱾ ᱛᱟᱨᱯᱚᱨᱮ ᱛᱟᱵᱚᱱ 5/10/2025, 5/10/2025 ᱨᱮᱱᱟᱜ ᱩᱫᱩᱜ ᱥᱚᱫᱚᱨᱟ ᱡᱷᱟᱸᱡᱽᱲᱟᱯᱟᱲ ᱯᱷᱩᱴᱵᱚᱞ ᱮᱱᱮᱡ ᱰᱟᱹᱦᱤ ᱨᱮ, ᱡᱷᱟᱸᱡᱽᱲᱟᱯᱟᱲ ᱯᱷᱩᱴᱵᱚᱞ ᱮᱱᱮᱡ ᱰᱟᱹᱦᱤ ᱨᱮ᱾ ᱟᱨ ᱯᱚᱛᱚᱵ ᱧᱩᱛᱩᱢ ᱦᱩᱭᱩᱜ ᱠᱟᱱᱟ ᱮᱲᱮ ᱮᱲᱮ ᱜᱤᱧ ᱵᱩᱡᱷᱟᱹᱣᱟ ᱫᱟᱫᱟ ᱟᱢᱟᱜ ᱥᱤᱵᱤᱞ ᱨᱚᱲ ᱞᱟᱸᱫᱟ᱾ ᱮᱲᱮ ᱮᱲᱮ ᱜᱤᱧ ᱵᱩᱡᱷᱟᱹᱣᱟ ᱫᱟᱫᱟ, ᱮᱲᱮ ᱮᱲᱮ ᱜᱤᱧ ᱵᱩᱡᱷᱟᱹᱣᱟ ᱯᱮᱲᱟ ᱫᱟᱫᱟ ᱟᱢᱟᱜ ᱥᱤᱵᱤᱞ ᱨᱚᱲ ᱞᱟᱸᱫᱟ᱾ ᱛᱟᱨᱯᱚᱨᱮ ᱛᱟᱵᱚᱱ 6, 7, 8 ᱱᱟᱦᱟᱜ ᱚᱠᱟ ᱠᱚᱨᱮ ᱢᱮᱱᱟᱜᱼᱟ ᱵᱟᱹᱧ ᱵᱟᱲᱟᱭᱟ᱾ 9 ᱛᱟᱹᱨᱤᱠᱷ ᱢᱮᱱᱟᱜᱼᱟ, 9/10/2025 ᱢᱮᱱᱟᱜᱼᱟ ᱵᱟଘᱩᱣᱟᱥᱚᱲ ᱠᱩᱸᱣᱟᱨ, 9/10/2025 ᱫᱚ ᱦᱩᱭᱩᱜ ᱠᱟᱱᱟ ᱵᱟଘᱩᱣᱟᱥᱚᱲ ᱠᱩᱸᱣᱟᱨ ᱯᱩᱨᱱᱤᱢᱟ ᱰᱷᱟᱵᱩᱞ ᱛᱟᱢᱥᱟ ᱨᱮ᱾ ᱵᱟᱹᱜᱷᱩᱣᱟᱹᱥᱚᱲ ᱠᱩᱸᱣᱟᱨ ᱯᱩᱨᱱᱤᱢᱟ ᱰᱷᱟᱵᱩᱞ ᱛᱟᱢᱥᱟ ᱨᱮ ᱩᱫᱩᱜ ᱥᱚᱫᱚᱨᱟᱭ ᱯᱩᱭᱞᱩ ᱫᱩᱞᱟᱹᱲ ᱫᱚ ᱪᱤᱠᱟᱹᱧ ᱦᱤᱲᱤᱧᱟ᱾ ᱱᱚᱜᱼᱚ ᱱᱚᱝᱠᱟ ᱛᱟᱦᱮᱸ ᱠᱟᱱᱟ ᱟᱹᱫᱤᱢ ᱚᱣᱟᱨ ᱡᱟᱨᱯᱟ ᱚᱯᱮᱨᱟ ᱦᱟᱸᱜ ᱢᱮᱱᱟᱜ ᱜᱮᱭᱟ, ᱛᱚ ᱚᱱᱟ ᱠᱚᱫᱚ ᱱᱟᱦᱟᱜ ᱛᱟᱭᱚᱢ ᱛᱮᱵᱚᱱ ᱵᱟᱲᱟᱭᱟ᱾ ᱱᱤᱛᱚᱜ ᱱᱟᱦᱟᱜ ᱵᱚᱱ ᱵᱟᱲᱟᱭᱟ ᱡᱟᱛᱨᱟ ᱥᱤᱠᱟᱹᱨᱤᱭᱟᱹ᱾ ᱛᱚ ᱡᱟᱛᱨᱟ ᱥᱤᱠᱟᱹᱨᱤᱭᱟᱹ ᱱᱟᱦᱟᱜ ᱩᱫᱩᱜ ᱥᱚᱫᱚᱨᱟ 1/10/2025, ᱯᱟᱭᱠᱟ, ᱱᱚᱭᱟᱜᱨᱟᱢ, ᱡᱷᱟᱲᱜᱨᱟᱢ᱾ ᱚᱠᱟ ᱥᱮᱨᱢᱟ ᱨᱤᱱᱤᱡ ᱟᱢ ᱫᱚ ᱠᱩᱱᱟᱹᱢᱤ ᱪᱟᱸᱫᱚ᱾ ᱛᱟᱨᱯᱚᱨᱮ 2 ᱛᱟᱹᱨᱤᱠᱷ ᱫᱚ ᱱᱟᱦᱟᱜ ᱚᱠᱟᱨᱮ ᱵᱟᱹᱧ ᱵᱟᱲᱟᱭᱟ, 3 ᱛᱟᱹᱨᱤᱠᱷ ᱦᱚᱸ ᱱᱟᱦᱟᱜ ᱵᱟᱹᱧ ᱵᱟᱲᱟᱭᱟ, 4 ᱛᱟᱹᱨᱤᱠᱷ ᱦᱚᱸ ᱵᱟᱹᱧ ᱵᱟᱲᱟᱭᱟ᱾ 5 ᱛᱟᱹᱨᱤᱠᱷ ᱱᱟᱦᱟᱜ ᱵᱟᱦᱟᱱᱚᱰᱟ ᱥᱤᱢᱜᱟᱹᱲᱤᱭᱟᱹ, 5/10/2025 ᱦᱤᱞᱳᱜ ᱱᱟᱦᱟᱜ ᱩᱫᱩᱜ ᱥᱚᱫᱚᱨᱟ ᱵᱟᱦᱟᱱᱚᱰᱟ ᱥᱤᱢᱜᱟᱹᱲᱤᱭᱟᱹ ᱡᱟᱛᱨᱟ ᱯᱩᱲᱤᱭᱟᱹ ᱨᱮ ᱟᱡᱟᱜ ᱱᱤᱭᱟᱹ ᱥᱮᱨᱢᱟ ᱨᱮᱱᱟᱜ ᱥᱚᱨᱮᱥ ᱠᱷᱚᱱ ᱥᱚᱨᱮᱥ ᱥᱩᱯᱟᱨᱦᱤᱴ ᱚᱠᱟ ᱥᱮᱨᱢᱟ ᱨᱤᱱᱤᱡ ᱟᱢ ᱫᱚ ᱠᱩᱱᱟᱹᱢᱤ ᱪᱟᱸᱫᱚ᱾ ᱛᱚ ᱡᱟᱦᱟᱸ ᱛᱤᱱᱟᱹᱜ ᱤᱧ ᱵᱟᱲᱟᱭ ᱛᱟᱵᱚᱣᱟ ᱤᱱᱟᱹ ᱜᱮ ᱱᱟᱦᱟᱜ ᱤᱧ ᱞᱟᱹᱭ ᱟᱠᱟᱫ ᱯᱮ ᱛᱟᱵᱚᱣᱟ, ᱟᱨ ᱡᱟᱦᱟᱸ ᱛᱤᱱᱟᱹᱜ ᱵᱟᱹᱧ ᱵᱟᱲᱟᱭᱟ ᱚᱱᱟ ᱫᱚ ᱱᱟᱦᱟᱜ ᱵᱟᱹᱧ ᱞᱟᱹᱭ ᱟᱯᱮ ᱛᱟᱵᱚᱣᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾